ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱡᱟᱦᱟᱸ ᱯᱟᱨᱴ 2 ᱵᱚᱱ ᱧᱮᱞᱮᱫ ᱛᱟᱦᱮᱱᱟ, ᱱᱤᱛᱚᱜ ᱯᱟᱨᱴ 3 ᱵᱚᱱ ᱧᱮᱞᱟ᱾ ᱞᱟᱦᱟ ᱢᱟ 10 ᱱᱚᱢᱵᱚᱨ ᱦᱟᱹᱵᱤᱡ ᱵᱚᱱ ᱵᱮᱱᱟᱣ ᱛᱟᱦᱮᱱᱟ, ᱛᱟᱦᱚᱞᱮ 10 ᱠᱷᱚᱱ, 11 ᱠᱷᱚᱱ ᱵᱮᱱᱟᱣ ᱟᱵᱚ᱾ ᱱᱚᱣᱟ ᱫᱚ ᱯᱨᱟᱭᱢᱟᱨᱤ ᱵᱟᱠᱷᱨᱟ TCS ᱡᱟᱦᱟᱸ ᱵᱤᱱᱤᱰ ᱥᱟᱢᱟᱝ ᱠᱟᱱᱟ, 23 ᱛᱟᱹᱨᱤᱠᱷ ᱠᱷᱚᱱ ᱦᱩᱭᱩᱜ ᱠᱟᱱᱟ, ᱩᱱᱠᱩ ᱵᱟᱠᱷᱨᱟ ᱛᱮ ᱟᱹᱰᱤ ᱞᱟᱹᱠᱛᱤᱭᱟᱱ ᱵᱷᱤᱰᱤᱭᱳ ᱠᱟᱱᱟ᱾ ᱛᱚᱵᱮ ᱵᱷᱤᱰᱤᱭᱳ ᱧᱮᱞ ᱞᱟᱦᱟᱨᱮ ᱡᱚᱛᱚ ᱠᱚᱴᱷᱮᱱ ᱱᱮᱦᱚᱨ, ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱵᱮᱞ ᱟᱭᱠᱚᱱ ᱫᱟᱵᱟᱣ ᱠᱟᱜ ᱯᱮ ᱱᱟᱣᱟ ᱱᱟᱣᱟ ᱵᱷᱤᱰᱤᱭᱳ ᱟᱯᱰᱮᱴ ᱧᱟᱢ ᱞᱟᱹᱜᱤᱫ᱾ ᱛᱟᱦᱚᱞᱮ ᱪᱚᱞᱚ ᱵᱷᱤᱰᱤᱭᱳ ᱥᱮᱱ ᱵᱚᱱ ᱞᱟᱦᱟ ᱠᱚᱜ ᱞᱮᱜᱮ᱾ ᱚ ᱱᱚᱢᱵᱚᱨ ᱢᱮᱱᱟᱜ ᱟᱠᱟᱫᱟ, ᱢᱟᱹᱱᱤᱡ ᱢᱤᱥᱨᱟ ᱦᱟᱜ ᱧᱩᱛᱩᱢ ᱫᱚ ᱪᱮᱫ ᱛᱟᱦᱮᱸ ᱠᱟᱱᱟ? ᱢᱟᱥᱮ ᱢᱮᱱ ᱯᱮ ᱟᱯᱮ᱾ ᱠᱚᱥᱪᱮᱱ ᱫᱚ ᱱᱟᱦᱟᱜ ᱵᱟᱹᱧ ᱚᱞᱮᱫ ᱛᱟᱵᱚᱱᱟ, ᱟᱯᱮ ᱯᱟᱲᱦᱟᱜ ᱛᱮᱜᱮ ᱵᱩᱡᱷᱟᱹᱣ ᱯᱮ, ᱠᱷᱟᱹᱞᱤ ᱱᱚᱰᱮ ᱜᱤᱧ ᱚᱞᱟ᱾ ᱢᱟᱹᱱᱤᱡ ᱢᱤᱥᱨᱟ ᱦᱟᱜ ᱧᱩᱛᱩᱢ ᱫᱚ ᱪᱮᱫ ᱛᱟᱦᱮᱸ ᱠᱟᱱᱟ? ᱥᱚᱢᱤ᱾ ᱦᱮᱸ, ᱚᱛ ᱱᱚᱢᱵᱚᱨ ᱵᱚᱱ ᱧᱮᱞ ᱞᱮᱜᱮ᱾ ᱢᱤᱫ ᱮ ᱢᱟᱦᱟ ᱨᱮ ᱛᱤᱱᱟᱹᱜ ᱢᱟᱦᱟ ᱦᱩᱭᱩᱜᱼᱟ? ᱢᱤᱫ ᱮ ᱢᱟᱦᱟ, ᱮ ᱢᱟᱦᱟ ᱢᱟᱱᱮ ᱮᱭᱟᱭ ᱢᱟᱦᱟ, ᱟᱨ ᱢᱤᱫ ᱮ ᱢᱟᱦᱟ ᱨᱮᱫᱚ ᱮᱭᱟᱭ ᱢᱟᱦᱟ ᱜᱮ ᱦᱩᱭᱩᱜᱼᱟ᱾ ᱮᱭᱟᱭ ᱢᱟᱦᱟ ᱢᱮᱱᱫᱚ ᱢᱤᱫ ᱮ ᱢᱟᱦᱟ ᱢᱟᱱᱮ ᱮᱠ ᱥᱚᱯᱛᱟᱦᱚ ᱨᱮ ᱛᱤᱱᱟᱹᱜ ᱫᱤᱱ? 7 ᱫᱤᱱ, ᱚᱱᱟ ᱜᱮ ᱞᱟᱹᱭ ᱦᱚᱪᱚᱭᱮᱫᱼᱟ᱾ ᱚ ᱱᱚᱢᱵᱚᱨ, ᱢᱩᱰᱩ ᱯᱟᱨᱚᱢᱚᱜ ᱞᱟᱹᱜᱤᱫ ᱪᱮᱫ ᱜᱟᱸᱰᱮ ᱛᱟᱦᱮᱸ ᱠᱟᱱᱟ? ᱵᱟᱥ, ᱯᱟᱴᱟ ᱡᱟᱦᱟᱸ ᱠᱚ ᱞᱟᱹᱭᱟ, ᱛᱚᱠᱛᱟ, ᱛᱚᱠᱛᱟ᱾ ᱚᱝ ᱱᱚᱢᱵᱚᱨ, ᱢᱟᱱᱣᱟ ᱢᱚᱪᱟ ᱨᱮ ᱪᱤᱞᱤ ᱠᱚ ᱟᱵ ᱟᱠᱟᱱᱟ? ᱦᱮᱸ, ᱩᱭᱦᱟᱹᱨ ᱠᱟᱜ ᱯᱮ ᱛᱚ ᱨᱚ᱾ ᱚᱠᱚᱭ ᱞᱚᱜᱚᱱ ᱵᱟᱭ ᱵᱮᱨᱮᱫᱟ? ᱢᱟᱱᱩ᱾ ᱦᱮᱸ ᱥᱮ? ᱢᱟᱱᱩ ᱫᱚ ᱟᱹᱰᱤ ᱪᱤᱠᱟᱹᱦᱟᱭ? ᱞᱟᱢᱟᱴᱟᱭ᱾ ᱤᱱᱟᱹ ᱯᱚᱨᱮ ᱚᱞ ᱪᱤᱠᱤ ᱫᱚ ᱡᱚᱛᱚ ᱛᱮ ᱛᱤᱱᱟᱹᱜ ᱜᱚᱴᱟᱝᱟ? ᱢᱟᱥᱮ ᱢᱮᱱ ᱯᱮ᱾ ᱱᱚᱰᱮ ᱮᱢ ᱠᱟᱜᱼᱟᱭ, ᱟ ᱱᱚᱢᱵᱚᱨ ᱢᱮᱱᱟᱜᱼᱟ, ᱟ ᱱᱚᱢᱵᱚᱨ᱾ ᱚᱞ ᱪᱤᱠᱤ ᱡᱚᱛᱚ ᱛᱤᱱᱟᱹᱜ ᱜᱚᱴᱟᱝᱟ? ᱴᱩᱰᱟᱹᱜ ᱪᱤᱠᱤ ᱢᱮᱥᱟ 35, ᱦᱮᱸᱥᱮ? ᱤᱱᱟᱹ ᱯᱚᱨᱮ 2 ᱱᱚᱢᱵᱚᱨ, 12 ᱱᱚᱢᱵᱚᱨ ᱢᱮᱱᱟᱜ ᱟᱠᱟᱫ, ᱱᱚᱰᱮ ᱜᱮ ᱚᱞ ᱠᱟᱜ ᱞᱮᱜᱮ᱾ ᱦᱮᱸ, ᱦᱟᱯᱮᱧ ᱢᱮᱴᱟᱣᱮᱫᱼᱟ᱾ 12 ᱱᱚᱢᱵᱚᱨ, ᱚᱞ ᱪᱤᱠᱤ ᱨᱮ ᱨᱟᱦᱟ ᱟᱲᱟᱝ ᱫᱚ ᱛᱤᱱᱟᱹᱜ ᱞᱮᱠᱟᱱᱟ ᱟᱨ ᱪᱮᱫ ᱪᱮᱫ ᱠᱚ? ᱚᱞ ᱢᱮ᱾ ᱚᱞ ᱪᱤᱠᱤ ᱨᱮ ᱨᱟᱦᱟ ᱟᱲᱟᱝ ᱫᱚ ᱛᱤᱱᱟᱹᱜ ᱞᱮᱠᱟᱱᱟ? ᱚᱱᱟ ᱠᱚᱵᱚ ᱚᱞ ᱞᱮᱜᱟ ᱞᱮᱜᱮ᱾ ᱨᱟᱦᱟ ᱟᱲᱟᱝ ᱫᱚ ᱛᱤᱱᱟᱹᱜ? ᱚ ᱠᱟᱱᱟ, ᱟ ᱠᱟᱱᱟ, ᱤ ᱠᱟᱱᱟ, ᱩ ᱠᱟᱱᱟ, ᱮ ᱠᱟᱱᱟ, ᱳ ᱠᱟᱱᱟ᱾ ᱛᱟᱦᱞᱮ ᱛᱤᱱᱟᱹᱜ ᱜᱚᱴᱟᱝᱟ? ᱛᱩᱨᱩᱭ ᱜᱚᱴᱟᱝ ᱟ᱾ ᱮᱱᱠᱷᱟᱱ ᱡᱟᱦᱟᱸᱭ ᱠᱚ ᱡᱩᱫᱤ ᱰᱟᱣᱩᱴᱚᱜ ᱠᱟᱱᱟ ᱯᱮ, ᱱᱚᱣᱟ ᱪᱮᱫ ᱮᱢ ᱚᱞ ᱠᱮᱜᱼᱟ? ᱛᱟᱦᱞᱮ ᱠᱷᱟᱱ ᱱᱚᱣᱟ ᱫᱚ ᱦᱩᱭᱩᱜ ᱠᱟᱱᱟ ᱛᱤ ᱛᱮᱭᱟᱜ ᱩᱥᱟᱹᱨᱟ ᱚᱞ ᱠᱟᱱᱟ᱾ ᱟᱯᱮ ᱛᱤ ᱛᱮᱭᱟᱜ ᱩᱥᱟᱹᱨᱟ ᱦᱚᱸ ᱚᱞ ᱪᱮᱫᱚᱜ ᱛᱟᱵᱚᱱ ᱯᱮ, ᱱᱚᱣᱟ ᱵᱷᱤᱰᱤᱭᱳ ᱟᱯᱞᱳᱰ ᱟᱠᱟᱱᱟ, ᱴᱷᱤᱠ ᱜᱮᱭᱟ? ᱱᱚᱣᱟ ᱛᱤ ᱛᱮᱭᱟᱜ ᱩᱥᱟᱹᱨᱟ ᱚᱞ ᱫᱚ ᱟᱨᱦᱚᱸ ᱞᱚᱜᱚᱱ ᱯᱮ ᱚᱞ ᱫᱟᱲᱮᱭᱟᱜᱼᱟ᱾ ᱪᱚᱞᱚ ᱴᱷᱤᱠ ᱜᱮᱭᱟ, ᱤᱱᱟᱹ ᱯᱚᱨᱮ ᱧᱮᱞ ᱠᱟᱜ ᱞᱮᱜᱮ ᱵᱚᱱ 13 ᱱᱚᱢᱵᱚᱨ, 13 ᱱᱚᱢᱵᱚᱨ ᱱᱚᱰᱮ ᱫᱚ ᱚᱞ ᱠᱟᱜ ᱠᱚ 15᱾ ᱠᱮᱪᱮᱫ ᱟᱲᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱟᱨ ᱪᱮᱫ ᱪᱮᱫ ᱠᱚ? ᱠᱮᱪᱮᱫ ᱟᱲᱟᱝ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱞᱟᱹᱭ ᱯᱮᱥᱮ᱾ ᱯᱩᱱ ᱛᱷᱚᱠ ᱨᱮ᱾ ᱪᱮᱫ ᱪᱮᱫ ᱠᱚ? ᱯᱟᱨᱦᱟᱲ ᱠᱮᱪᱮᱫ ᱟᱲᱟᱝ, ᱱᱚᱝᱠᱟ ᱫᱚ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱴᱷᱤᱠ ᱜᱮᱭᱟ? ᱛᱟᱦᱞᱮ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱯᱩᱱ ᱛᱷᱚᱠ ᱨᱮ᱾ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱱᱚᱣᱟ ᱠᱚᱫᱚ ᱵᱟᱹᱧ ᱚᱞᱮᱜᱼᱟ, ᱞᱟᱹᱭ ᱛᱮᱜᱮ ᱵᱩᱡᱷᱟᱹᱣ ᱛᱟᱵᱚᱱᱟ, ᱞᱟᱹᱭ ᱛᱮᱜᱮ ᱵᱩᱡᱷᱟᱹᱣ ᱟᱯᱮ ᱠᱟᱱᱟ᱾ ᱚᱞ ᱯᱮ ᱱᱟᱦᱟᱜ, ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱱᱚᱣᱟ ᱵᱷᱤᱰᱤᱭᱳ ᱨᱮᱦᱚᱸ ᱚᱱᱟ ᱯᱮ ᱧᱮᱞᱟ, ᱨᱟᱦᱟ ᱟᱲᱟᱝ ᱥᱟᱨᱪ ᱛᱟᱵᱚᱱ ᱯᱮ, ᱦᱤᱡᱩᱜᱼᱟ᱾ ᱨᱟᱦᱟ ᱟᱲᱟᱝ ᱨᱮ ᱡᱚᱛᱚ ᱚᱠᱟ ᱠᱚ ᱪᱮᱫ ᱠᱚ ᱠᱟᱱᱟ, ᱚᱱᱟ ᱠᱚ ᱚᱞ ᱵᱩᱡᱷᱟᱹᱣ ᱠᱟᱱᱟ᱾ ᱛᱟᱦᱚᱞᱮ ᱠᱷᱟᱱ ᱤᱱᱟᱹ ᱯᱚᱨᱮ 14 ᱱᱚᱢᱵᱚᱨ ᱵᱚ ᱚᱞ ᱠᱟᱜ ᱞᱮᱜᱮ᱾ ᱱᱚᱰᱮ ᱫᱚ ᱚᱞ ᱟᱠᱟᱱᱟ 16 ᱠᱚ ᱚᱞ ᱟᱠᱟᱫ, ᱢᱤᱥᱴᱮᱠ ᱠᱟᱱᱟ ᱯᱨᱤᱱᱴ ᱨᱮ᱾ ᱞᱟᱛᱟᱨ ᱨᱮ ᱚᱞ ᱟᱠᱟᱱ ᱪᱤᱠᱤ ᱠᱚ ᱮᱦᱚᱵ ᱠᱟᱛᱮ ᱵᱟᱨᱭᱟ ᱠᱟᱛᱮ ᱟᱹᱲᱟᱹ ᱚᱞ ᱢᱮ᱾ ᱦᱮᱸ, ᱵᱟᱨᱭᱟ ᱠᱟᱛᱮ᱾ ᱴᱷᱤᱠ ᱜᱮᱭᱟ? ᱚ ᱛᱮᱵᱚ ᱚᱞ ᱠᱟᱜ, ᱱᱚᱰᱮ ᱚᱞ ᱟᱠᱟᱱᱟ ᱚ ᱛᱮ ᱚᱞ ᱢᱮ, ᱟᱡ ᱛᱮ, ᱩᱫ ᱛᱮ, ᱮᱱ ᱛᱮ ᱟᱨ ᱚ ᱛᱮ᱾ ᱮᱱᱠᱷᱟᱱ ᱫᱚ ᱚ ᱛᱮᱵᱚ ᱚᱞ ᱠᱟᱜ ᱞᱮᱜᱮ᱾ ᱚ ᱛᱮ ᱪᱮᱫ ᱦᱩᱭᱩᱜᱼᱟ? ᱚᱞᱚᱜ᱾ ᱟᱨᱦᱚᱸ ᱚ ᱛᱮ ᱪᱮᱫ ᱦᱩᱭᱩᱜᱼᱟ? ᱚᱢᱚᱱ᱾ ᱟᱡ ᱛᱮ ᱪᱮᱫ ᱦᱩᱭᱩᱜᱼᱟ? ᱵᱟᱞᱮᱥᱨᱤ, ᱞᱟᱹᱭ ᱢᱮ᱾ ᱡᱚᱡᱚ᱾ ᱟᱡ ᱚ, ᱟᱡ ᱚ, ᱡᱚᱡᱚ᱾ ᱟᱨ ᱪᱮᱫ ᱦᱩᱭᱩᱜᱼᱟ? ᱞᱟᱹᱭ ᱢᱮ᱾ ᱪᱮᱫ ᱞᱟᱹᱭ ᱯᱮ? ᱡᱚᱦᱟᱨ ᱵᱟᱝ ᱦᱩᱭᱩᱜᱼᱟ? ᱡᱚᱦᱟᱨ, ᱡᱚᱦᱟᱨ ᱦᱩᱭᱩᱜᱼᱟ ᱥᱮ? ᱤᱱᱟᱹ ᱯᱚᱨᱮ ᱩᱫ ᱛᱮ ᱞᱟᱹᱭ ᱢᱮ᱾ ᱫᱟᱠᱟ᱾ ᱟᱨ ᱩᱫ ᱛᱮ ᱪᱮᱫ ᱦᱩᱭᱩᱜᱼᱟ? ᱫᱟᱛᱨᱚᱢ ᱵᱟᱝ ᱦᱩᱭᱩᱜᱼᱟ? ᱤᱱᱟᱹ ᱯᱚᱨᱮ ᱮᱱ ᱛᱮ ᱪᱮᱫ ᱦᱩᱭᱩᱜᱼᱟ? ᱮᱱ ᱛᱮ ᱱᱟᱦᱮᱞ᱾ ᱟᱨ ᱪᱮᱫ ᱦᱩᱭᱩᱜᱼᱟ ᱮᱱ ᱛᱮ? ᱱᱚᱣᱟ ᱦᱚᱸ ᱦᱩᱭᱩᱜᱼᱟ ᱟᱨ ᱱᱚᱰᱮ ᱦᱚᱸ ᱦᱩᱭᱩᱜᱼᱟ, ᱟᱨ ᱵᱟᱠᱷᱟᱱ ᱱᱟᱣᱟ ᱦᱚᱸ ᱦᱩᱭᱩᱜᱼᱟ᱾ ᱱᱟᱣᱟ ᱡᱤᱱᱤᱥ ᱠᱚ ᱵᱟᱠᱚ ᱞᱟᱹᱭᱟ? ᱤᱱᱟᱹ ᱯᱚᱨᱮ ᱚ ᱛᱮ ᱱᱚᱰᱮ ᱵᱟᱝ ᱧᱮᱞᱚᱜ ᱠᱟᱱᱟ, ᱥᱤᱛᱩᱝ ᱠᱟᱱᱟ, ᱱᱚᱣᱟ ᱱᱚᱰᱮ ᱵᱚ ᱚᱞ ᱠᱟᱜ ᱞᱮᱜᱮ ᱚ ᱛᱮ᱾ ᱚ ᱛᱮ ᱪᱮᱫ ᱠᱚ ᱦᱩᱭᱩᱜᱼᱟ? ᱪᱟᱣᱞᱮ᱾ ᱵᱟᱠᱷᱟᱱ ᱜᱚᱜᱚ, ᱜᱚᱜᱚ, ᱜᱚᱜᱚ ᱫᱚ ᱪᱤᱞᱤ ᱠᱚ ᱢᱮᱛᱟ ᱠᱚᱣᱟ? ᱟᱭᱳ ᱥᱮ? ᱵᱟᱥ᱾ ᱟᱨ ᱜᱚᱭᱚ ᱫᱚ ᱪᱤᱞᱤ ᱠᱚ ᱢᱮᱛᱟ ᱠᱚᱣᱟ? ᱟᱭᱳᱭᱤᱡ ᱟᱭᱳ, ᱢᱟᱢᱟ ᱟᱭᱳ᱾ ᱮᱱᱠᱷᱟᱱ ᱫᱚ ᱞᱤᱴᱟᱨᱮᱪᱟᱨ ᱡᱚᱛᱚ ᱢᱩᱪᱟᱹᱫ ᱮᱱ ᱛᱟᱵᱚᱱᱟ᱾ TCS ᱵᱟᱠᱷᱨᱟ ᱢᱮᱱᱫᱚ ᱯᱨᱟᱭᱢᱟᱨᱤ ᱠᱚᱣᱟᱜ ᱡᱟᱦᱟᱸ ᱠᱩᱠᱞᱤ ᱥᱟᱠᱟᱢ ᱛᱟᱦᱮᱸ ᱠᱟᱱᱟ, ᱚᱱᱟ ᱵᱚ ᱞᱤᱴᱟᱨᱮᱪᱟᱨ ᱢᱮᱱᱫᱚ ᱥᱟᱶᱦᱮᱫ ᱵᱚ ᱯᱩᱨᱟᱹᱣ ᱠᱮᱫᱟ᱾ ᱤᱱᱟᱹ ᱯᱚᱨᱮ ᱱᱮᱠᱥᱴ ᱯᱟᱨᱴ 4 ᱨᱮᱵᱚ ᱧᱮᱞᱟ ᱮᱞᱠᱷᱟ, ᱴᱷᱤᱠ ᱜᱮᱭᱟ? ᱮᱱᱠᱷᱟᱱ ᱫᱚ ᱪᱚᱞᱚ ᱥᱟᱱᱟᱢ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ ᱡᱚᱦᱟᱨ, ᱟᱨ ᱱᱚᱣᱟ ᱤᱭᱩᱴᱩᱵᱽ ᱪᱮᱱᱮᱞ ᱚᱞ ᱤᱛᱩᱱ ᱟᱥᱲᱟ ᱯᱮ ᱥᱟᱵᱥᱠᱨᱟᱭᱤᱵ ᱠᱟᱜ ᱛᱟᱵᱚᱱᱟ᱾ ᱮᱱᱠᱷᱟᱱ ᱫᱚ ᱫᱚᱦᱲᱟ ᱛᱮ ᱢᱟ ᱦᱤᱨᱞᱟᱹ ᱢᱟᱨᱟᱝ ᱵᱩᱨᱩ᱾